ᱜᱟᱛᱮ ᱠᱚ, ᱡᱷᱟᱲᱠᱷᱚᱸᱰ ᱨᱮ ᱪᱷᱟᱛᱨᱚ ᱟᱱᱫᱳᱞᱚᱱ ᱠᱚ ᱥᱩᱨᱩ ᱟᱠᱟᱫᱟ ᱟᱨ ᱱᱩᱠᱩ ᱫᱚ ᱦᱮᱢᱚᱱᱛ ᱥᱚᱨᱮᱱ ᱤᱥᱛᱚᱯᱷᱟ ᱮᱢ ᱦᱚᱪᱚᱭᱮ ᱞᱟᱹᱜᱤᱫ ᱱᱩᱠᱩ ᱫᱚ ᱢᱟᱝ ᱠᱚ ᱫᱚᱦᱚ ᱟᱠᱟᱫᱟ᱾ ᱟᱫᱚ ᱫᱮᱞᱟ ᱵᱚᱱ ᱱᱩᱠᱩ ᱪᱷᱟᱛᱨᱚ ᱪᱮᱫ ᱞᱮᱠᱟ ᱟᱱᱫᱳᱞᱚᱱ ᱠᱚ ᱥᱩᱨᱩ ᱟᱠᱟᱫᱟ ᱟᱨ ᱚᱠᱟ ᱨᱮᱠᱚ ᱟᱱᱫᱳᱞᱚᱱᱮᱫ ᱠᱟᱱᱟ ᱟᱨ ᱪᱮᱫ ᱠᱷᱟᱹᱛᱤᱨ ᱱᱩᱠᱩ ᱫᱚ ᱱᱚᱣᱟ ᱟᱱᱫᱳᱞᱚᱱ ᱠᱚ ᱮᱦᱚᱵ ᱟᱠᱟᱫᱟ᱾ ᱪᱚᱞᱚ ᱵᱚᱱ ᱛᱚᱵᱮ ᱛᱮᱦᱮᱧ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱞᱮᱜᱮ, ᱩᱱᱠᱩ ᱪᱷᱟᱛᱨᱚ ᱚᱠᱟ ᱞᱮᱠᱟ ᱟᱱᱫᱳᱞᱚᱱ ᱠᱚ ᱥᱩᱨᱩ ᱟᱠᱟᱫᱟ᱾ ᱤᱱᱟᱹ ᱠᱟᱛᱮ ᱟᱵᱚ ᱫᱚ ᱵᱤᱥᱛᱟᱨ ᱛᱮ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱛᱚᱵᱮ ᱵᱷᱤᱰᱤᱭᱳ ᱠᱞᱤᱯ ᱫᱮᱞᱟ ᱵᱚᱱ ᱧᱮᱞ ᱞᱮᱜᱮ᱾ ᱜᱟᱛᱮ ᱠᱚ, ᱱᱚᱰᱮ ᱵᱚᱱ ᱧᱮᱞᱮᱫ ᱠᱚᱣᱟ ᱡᱩᱞᱩᱥ᱾ ᱱᱩᱠᱩ ᱫᱚ ᱪᱷᱟᱛᱨᱚ ᱠᱟᱱᱟ ᱠᱚ ᱟᱨ ᱱᱩᱠᱩ ᱫᱚ ᱨᱟᱸᱪᱤ ᱨᱮ ᱦᱮᱱᱟᱜ ᱠᱚᱣᱟ᱾ ᱱᱩᱠᱩ ᱫᱚ ᱨᱟᱸᱪᱤ ᱨᱮᱠᱚ ᱡᱩᱞᱩᱥ ᱮᱫᱟ ᱯᱩᱨᱟᱹ ᱡᱳᱥ ᱟᱨ ᱡᱩᱱᱩᱱ ᱠᱮ ᱥᱟᱛᱷ᱾ हम लोग का मांग बस यही है, जो हम लोग का लोक सेवा आयोग एग्जाम जो हो रहा है, वो बस फेयर हो। ये मैं 2025 के जेपीएससी बैकलॉग में एग्जाम दे रही थी पीटी का, उसमें एक लड़की पटना से आई हुई थी। पता नहीं उसके मुंह से शायद गलती से निकल गया, जब तक मुझे समझ आता वो लड़की वहाँ से गायब हो चुकी थी। तो हम लोग क्या समझे, जब तो बैकलॉग का सीट रिजर्वेशन के लिए बस रहता है, पर उसमें पटना से लड़की आई हुई है, कुछ तो सेटिंग होगा ना, वरना किसी का कैसे हिम्मत हो सकता है कि वो पटना से यहाँ झारखंड बैकलॉग का एग्जाम में एग्जाम देने आए वो। ᱛᱚᱵᱮ ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱧᱮᱞ ᱠᱮᱫᱟ ᱟᱱᱫᱳᱞᱚᱱ ᱯᱩᱨᱟᱹ ᱵᱷᱤᱲ ᱵᱷᱟᱲᱟᱠᱮ ᱠᱮ ᱥᱟᱛᱷ ᱯᱩᱨᱟᱹ ᱫᱚᱞ ᱵᱚᱞ ᱠᱟᱛᱮ ᱠᱚ ᱨᱳᱰ ᱨᱮᱠᱚ ᱩᱛᱨᱟᱹᱣ ᱠᱟᱱᱟ ᱟᱨ ᱠᱚ ᱟᱱᱫᱳᱞᱚᱱᱮᱫ ᱠᱟᱱᱟ, ᱡᱩᱞᱩᱥᱮᱫ ᱠᱟᱱᱟ ᱠᱚ ᱨᱳᱰ ᱨᱳᱰ ᱨᱮ᱾ ᱟᱨ ᱱᱩᱠᱩ ᱫᱚᱵᱚᱱ ᱧᱮᱞᱮᱫ ᱠᱚᱣᱟ, ᱱᱩᱠᱩ ᱫᱚ ᱨᱟᱸᱪᱤ ᱨᱮ ᱢᱮᱱᱟᱜ ᱠᱚᱣᱟ᱾ ᱟᱨ ᱨᱟᱸᱪᱤ ᱨᱮ ᱱᱩᱠᱩ ᱠᱚ ᱟᱱᱫᱳᱞᱚᱱᱮᱫ ᱠᱟᱱᱟ᱾ ᱱᱩᱠᱩ ᱫᱚ ᱢᱟᱝ ᱢᱮᱱᱟᱜ ᱛᱟᱠᱚᱣᱟ ᱡᱮᱯᱤᱮᱥᱥᱤ ᱟᱨ ᱡᱮᱮᱥᱮᱥᱥᱤ, ᱱᱚᱣᱟ ᱵᱟᱱᱟᱨ ᱯᱚᱨᱤᱠᱠᱷᱟ ᱨᱮ ᱡᱟᱦᱟᱸᱭ ᱪᱷᱟᱛᱨᱚ ᱠᱚ ᱯᱚᱨᱤᱠᱠᱷᱟ ᱠᱚ ᱮᱢ ᱞᱮᱫᱟ, ᱩᱱᱠᱩᱣᱟᱜ ᱱᱚᱣᱟ ᱫᱚ ᱠᱮᱱᱥᱮᱞ ᱮᱱᱟ ᱥᱮ ᱱᱚᱣᱟ ᱨᱮᱭᱟᱜ ᱯᱮᱯᱟᱨ ᱞᱤᱠ ᱮᱱᱟ᱾ ᱱᱚᱣᱟ ᱯᱮᱯᱟᱨ ᱞᱤᱠ ᱠᱟᱨᱚᱱ ᱛᱮ ᱟᱭᱢᱟ ᱪᱷᱟᱛᱨᱚ ᱡᱟᱦᱟᱸ ᱫᱚ ᱱᱚᱠᱨᱤ ᱪᱟᱹᱠᱨᱤ ᱦᱩᱭ ᱠᱚᱜ ᱛᱟᱠᱚᱣᱟ, ᱩᱱᱠᱩ ᱦᱚᱸᱠᱚ ᱜᱮᱞᱚᱭᱮᱱᱟ ᱟᱨ ᱱᱚᱠᱨᱤ ᱵᱟᱝ ᱦᱩᱭ ᱞᱮᱱ ᱛᱟᱠᱚᱣᱟ᱾ ᱯᱮᱯᱟᱨ ᱜᱮ ᱞᱤᱠ ᱮᱱ ᱠᱷᱟᱱ ᱚᱱᱟ ᱫᱚ ᱠᱮᱱᱥᱮᱞ ᱮᱱᱟ, ᱚᱱᱟ ᱯᱚᱨᱤᱠᱠᱷᱟ ᱜᱮ ᱠᱮᱱᱥᱮᱞ ᱮᱱᱟ᱾ ᱟᱨ ᱟᱹᱰᱤ ᱟᱸᱴ ᱛᱮᱭᱟᱨᱤ ᱠᱟᱛᱮ ᱯᱚᱨᱤᱠᱠᱷᱟ ᱠᱚ ᱮᱢ ᱞᱮᱫᱟ ᱱᱩᱠᱩ ᱪᱷᱟᱛᱨᱚ ᱫᱚ, ᱟᱹᱰᱤ ᱫᱩᱠ ᱥᱮ ᱟᱹᱰᱤ ᱟᱸᱴ ᱠᱚ ᱦᱟᱞᱮ ᱰᱷᱟᱞᱮᱭᱮᱱᱟ᱾ ᱛᱚ ᱱᱚᱣᱟ ᱠᱚ ᱧᱮᱞ ᱠᱟᱛᱮ ᱜᱮ ᱪᱷᱟᱛᱨᱚ ᱫᱚ ᱢᱤᱫ ᱡᱩᱴ ᱠᱟᱛᱮ ᱱᱩᱠᱩ ᱫᱚ ᱡᱷᱟᱲᱠᱷᱚᱸᱰ ᱨᱮᱱ ᱢᱩᱠᱷᱭᱚᱢᱚᱱᱛᱨᱤ ᱥᱮ ᱥᱤᱠᱪᱷᱟ ᱢᱚᱱᱛᱨᱤ ᱜᱷᱮᱨᱟᱣ ᱜᱮ ᱞᱟᱹᱜᱤᱫ ᱠᱚ ᱱᱚᱣᱟ ᱟᱱᱫᱳᱞᱚᱱ ᱠᱚ ᱥᱩᱨᱩ ᱟᱠᱟᱫᱟ᱾ ᱟᱫᱚ ᱜᱟᱛᱮ ᱠᱚ, ᱦᱟᱞᱟᱸᱠᱤ ᱡᱟᱦᱟᱸ JPSC ᱟᱨ JSSC, ᱱᱚᱣᱟ ᱫᱚ, ᱱᱚᱣᱟ ᱯᱚᱨᱤᱠᱠᱷᱟ ᱨᱮ ᱡᱟᱦᱟᱸᱭ ᱯᱮᱯᱟᱨ ᱠᱚ ᱞᱤᱠ ᱞᱮᱫᱟ, ᱩᱱᱠᱩ ᱫᱚᱠᱚ ᱥᱟᱵ ᱟᱠᱟᱱᱟ ᱟᱨ ᱩᱱᱠᱩ ᱫᱚ ᱱᱤᱛᱚᱜ ᱡᱮᱞ ᱨᱮᱜᱮ ᱢᱮᱱᱟᱜ ᱠᱚᱣᱟ᱾ ᱮᱱᱛᱮ ᱦᱚᱸ ᱩᱱᱠᱩ ᱠᱟᱹᱲᱤ ᱥᱮ ᱠᱟᱹᱲᱤ ᱥᱟᱡᱟ ᱠᱚ ᱧᱟᱢ ᱢᱟ ᱟᱨ ᱩᱱᱠᱩ ᱛᱤᱥ ᱦᱚᱸ ᱱᱚᱝᱠᱟ ᱯᱮᱯᱟᱨ ᱞᱤᱠ ᱨᱮᱭᱟᱜ ᱵᱟᱝ ᱦᱩᱭᱩᱜ ᱢᱟ, ᱵᱟᱝ ᱞᱤᱠᱩᱜ ᱢᱟ, ᱱᱚᱣᱟ ᱞᱟᱹᱜᱤᱫ ᱛᱮᱜᱮ ᱱᱩᱠᱩ ᱪᱷᱟᱛᱨᱚ ᱫᱚ ᱟᱱᱫᱳᱞᱚᱱ ᱠᱚ ᱥᱩᱨᱩ ᱟᱠᱟᱫᱟ᱾ ᱮᱱᱛᱮ ᱯᱨᱚᱛᱮᱠ ᱥᱟᱞ ᱱᱚᱝᱠᱟ ᱜᱮ ᱜᱷᱚᱴᱟᱞᱟ ᱦᱩᱭᱩᱜ ᱠᱟᱱᱟ, ᱱᱚᱝᱠᱟ ᱜᱮ ᱯᱮᱯᱟᱨ ᱞᱤᱠᱩᱜ ᱠᱟᱱᱟ ᱟᱨ ᱟᱭᱢᱟ ᱰᱷᱮᱨ ᱵᱮᱨᱳᱡᱽᱜᱟᱨ ᱭᱩᱣᱟ ᱫᱚ ᱠᱚᱭᱚᱜ ᱠᱟᱛᱮ ᱜᱮᱠᱚ ᱛᱟᱦᱮᱱ ᱠᱟᱱᱟ᱾ ᱟᱫᱚ ᱱᱤᱛᱚᱜ ᱟᱵᱚ ᱵᱚᱱ ᱵᱟᱲᱟᱭ ᱜᱮᱭᱟ, ᱡᱷᱟᱲᱠᱷᱚᱸᱰ ᱨᱮ ᱥᱤᱠᱪᱷᱟ ᱢᱚᱱᱛᱨᱤ ᱫᱚ ᱵᱟᱹᱱᱩᱜ ᱠᱚᱣᱟ, ᱚᱱᱟ ᱫᱚ ᱦᱮᱢᱚᱱᱛ ᱥᱚᱨᱮᱱ ᱴᱷᱮᱡ ᱜᱮ ᱚᱱᱟ ᱯᱚᱫᱽ ᱫᱚ ᱢᱮᱱᱟᱜᱼᱟ᱾ ᱩᱱᱤ ᱟᱡ ᱜᱮ ᱥᱤᱠᱪᱷᱟ ᱢᱚᱱᱛᱨᱤ ᱦᱚᱸᱭ ᱞᱮᱠᱷᱟᱜ ᱠᱟᱱᱟ ᱟᱨ ᱢᱩᱠᱷᱭᱚᱢᱚᱱᱛᱨᱤ ᱦᱚᱸᱭ ᱞᱮᱠᱷᱟᱜ ᱠᱟᱱᱟ᱾ ᱟᱫᱚ ᱚᱱᱟ ᱤᱭᱟᱹ ᱛᱮᱜᱮ ᱱᱩᱠᱩ ᱪᱷᱟᱛᱨᱚ ᱫᱚ ᱱᱚᱰᱮ ᱟᱱᱫᱳᱞᱚᱱ ᱠᱚ ᱮᱦᱚᱵ ᱟᱠᱟᱫᱟ, ᱡᱮᱢᱚᱱ ᱱᱩᱭ ᱫᱚ ᱥᱤᱠᱪᱷᱟ ᱢᱚᱱᱛᱨᱤ ᱠᱟᱱᱟᱭ, ᱚᱱᱟᱛᱮ ᱱᱩᱭ ᱫᱚ ᱱᱚᱰᱮ ᱦᱚᱸ ᱱᱩᱭ ᱫᱚᱭ ᱤᱥᱛᱚᱯᱷᱟᱭ ᱮᱢ ᱢᱟ, ᱪᱮᱫᱟᱜ ᱥᱮ ᱥᱤᱠᱪᱷᱟ ᱵᱤᱵᱷᱟᱜᱽ ᱵᱮᱥᱛᱮ ᱵᱟᱭ ᱪᱟᱞᱟᱣ ᱫᱟᱲᱮᱭᱟᱜ ᱠᱟᱱᱟ ᱟᱨ ᱟᱭᱢᱟ ᱚᱞ ᱯᱟᱲᱦᱟᱣ ᱥᱮ ᱜᱨᱮᱡᱩᱭᱮᱥᱚᱱ ᱠᱚᱲᱟ ᱠᱩᱲᱤ ᱠᱚ ᱵᱮᱨᱳᱡᱽᱜᱟᱨ ᱠᱚ ᱫᱟᱬᱟ ᱵᱟᱲᱟᱭ ᱠᱟᱱᱟ ᱟᱨ ᱩᱱᱠᱩ ᱡᱟᱦᱟᱸ ᱱᱚᱠᱨᱤ ᱪᱟᱹᱠᱨᱤ ᱞᱟᱹᱜᱤᱫ ᱯᱚᱨᱤᱠᱠᱷᱟ ᱠᱚ ᱮᱢ ᱮᱫᱟ, ᱚᱱᱟ ᱦᱚᱸ ᱠᱮᱱᱥᱮᱞᱚᱜ ᱠᱟᱱᱟ᱾ ᱜᱟᱛᱮ ᱠᱚ, ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ ᱟᱨ ᱱᱚᱣᱟ ᱠᱟᱨᱚᱱ ᱛᱮᱜᱮ ᱟᱵᱚ ᱵᱚᱱ ᱧᱮᱞ ᱠᱮᱫᱟ, ᱡᱟᱦᱟᱸ ᱫᱚ ᱠᱮᱱᱫᱨᱚ ᱨᱮ, ᱡᱟᱦᱟᱸ ᱫᱚ ᱵᱷᱟᱨᱚᱛ ᱨᱮᱱ ᱥᱤᱠᱪᱷᱟ ᱢᱚᱱᱛᱨᱤ ᱫᱷᱚᱨᱢᱮᱱᱫᱨᱚ ᱯᱨᱚᱫᱷᱟᱱ ᱠᱚ, ᱩᱱᱤ ᱦᱚᱸ ᱡᱩᱞᱩᱥ ᱯᱷᱩᱞᱩᱥ ᱠᱟᱛᱮ ᱥᱮ ᱩᱱᱤ ᱪᱷᱟᱛᱨᱚ ᱜᱮ ᱯᱨᱚᱴᱮᱥᱴ ᱠᱟᱛᱮ, ᱩᱱᱤ ᱠᱚ ᱟᱱᱫᱳᱞᱚᱱ ᱠᱟᱛᱮ ᱩᱱᱤ ᱠᱚ ᱤᱥᱛᱚᱯᱷᱟ ᱦᱚᱪᱚ ᱠᱮᱫᱮᱭᱟ᱾ ᱚᱱᱟ ᱞᱮᱠᱟ ᱜᱮ ᱛᱮᱦᱮᱧ ᱡᱷᱟᱲᱠᱷᱚᱸᱰ ᱨᱮᱦᱚᱸ ᱤᱥᱛᱚᱯᱷᱟᱭ ᱡᱟᱹᱨᱩᱲ ᱠᱟᱱᱟ᱾ ᱛᱚᱵᱮ ᱜᱟᱛᱮ ᱠᱚ, ᱥᱟᱹᱨᱤᱜᱮ ᱡᱟᱦᱟᱸᱭ ᱵᱟᱹᱲᱤᱡ ᱮ ᱠᱟᱹᱢᱤᱭᱟ, ᱩᱱᱤ ᱞᱟᱹᱜᱤᱫ ᱫᱚ ᱵᱟᱹᱲᱤᱡ ᱜᱮ ᱦᱩᱭᱩᱜᱼᱟ᱾ ᱟᱨ ᱱᱚᱰᱮ ᱡᱷᱟᱲᱠᱷᱚᱸᱰ ᱨᱮᱦᱚᱸ ᱡᱩᱫᱤ ᱱᱩᱠᱩ ᱢᱚᱱᱛᱨᱤ ᱛᱚᱱᱛᱨᱤ ᱵᱟᱹᱲᱤᱡ ᱠᱚ ᱠᱟᱹᱢᱤᱭᱮᱫᱟ, ᱛᱚ ᱩᱱᱠᱩ ᱫᱚ ᱤᱥᱛᱚᱯᱷᱟ ᱮᱢ ᱡᱟᱹᱨᱩᱲ ᱠᱟᱱ ᱛᱟᱠᱚᱣᱟ, ᱪᱟᱦᱮ ᱫᱚ ᱡᱟᱦᱟᱸᱭ ᱠᱟᱱ ᱜᱮ᱾ ᱮᱱᱛᱮ ᱩᱱᱤ ᱟᱭᱟᱜ ᱠᱟᱹᱴᱤᱡ ᱢᱟᱨᱟᱝ ᱵᱷᱩᱞ ᱥᱮ ᱞᱟᱹᱴᱩ ᱢᱟᱨᱟᱝ ᱵᱷᱩᱞ, ᱢᱤᱫᱴᱮᱱ ᱦᱚᱲᱮ ᱜᱟᱹᱞᱛᱤᱭᱮᱫᱟ ᱟᱨ ᱯᱩᱨᱟᱹ ᱡᱷᱟᱲᱠᱷᱚᱸᱰ ᱨᱮᱱ ᱡᱩᱣᱟᱹᱱ ᱠᱚᱣᱟᱜ ᱱᱚᱠᱨᱤᱭᱮ ᱵᱟᱱᱫᱚᱨ ᱵᱟᱸᱴ ᱩᱛᱟᱹᱨ ᱫᱟᱭ, ᱪᱮᱫ ᱠᱚ ᱢᱮᱱᱟ, ᱵᱚᱨᱵᱟᱫ ᱩᱛᱟᱹᱨᱮᱫ ᱛᱟᱠᱚᱣᱟᱭ᱾ ᱩᱱᱠᱩᱣᱟᱜ ᱯᱚᱨᱤᱥᱨᱚᱢ, ᱩᱱᱠᱩᱣᱟᱜ ᱡᱟᱦᱟᱸ ᱠᱚ ᱢᱮᱦᱱᱚᱛᱮᱫ ᱠᱟᱱᱟ, ᱚᱱᱟ ᱵᱟᱭ ᱠᱟᱢᱮᱫ ᱛᱟᱠᱚᱣᱟ ᱟᱨ ᱩᱱᱠᱩ ᱫᱚᱠᱚ ᱵᱚᱨᱵᱟᱫ ᱩᱛᱟᱹᱨᱚᱜ ᱠᱟᱱᱟ᱾ ᱟᱫᱚ ᱱᱚᱝᱠᱟ ᱵᱟᱝ ᱦᱩᱭᱩᱜ ᱞᱟᱹᱜᱤᱫ ᱛᱮᱜᱮ ᱠᱟᱹᱲᱤ ᱥᱮ ᱠᱟᱹᱲᱤ ᱠᱟᱹᱱᱩᱱ ᱵᱮᱵᱚᱥᱛᱷᱟ ᱦᱩᱭᱩᱜ ᱢᱟ ᱟᱨ ᱠᱟᱹᱲᱤ ᱥᱮ ᱠᱟᱹᱲᱤ ᱥᱟᱡᱟ ᱩᱱᱠᱩ ᱚᱯᱨᱟᱫᱷ ᱠᱚ ᱧᱟᱢ ᱢᱟ, ᱡᱟᱦᱟᱸᱭ ᱫᱚ ᱱᱚᱣᱟ ᱵᱟᱹᱲᱤᱡ ᱠᱚ ᱠᱟᱹᱢᱤ ᱟᱠᱟᱫᱟ᱾ ᱥᱟᱵ ᱠᱟᱛᱮ ᱫᱚ ᱵᱟᱝ, ᱠᱤᱪᱷᱩ ᱫᱤᱱ ᱠᱚ ᱛᱟᱦᱮᱱᱟ ᱡᱮᱞ ᱨᱮ, ᱟᱨᱦᱚᱸ ᱠᱚ ᱟᱲᱟᱜ ᱜᱤᱰᱤ ᱠᱟᱠᱚᱣᱟ, ᱟᱨᱦᱚᱸ ᱠᱚ ᱵᱮᱞ ᱠᱟᱠᱚᱣᱟ᱾ ᱚᱱᱠᱟ ᱠᱟᱛᱮ ᱫᱚ ᱱᱩᱠᱩ ᱵᱟᱠᱚ ᱵᱚᱛᱚᱨᱚᱜᱼᱟ᱾ ᱠᱟᱹᱲᱤ ᱥᱮ ᱠᱟᱹᱲᱤ ᱥᱟᱡᱟ ᱱᱩᱠᱩ ᱫᱚ ᱧᱟᱢ ᱪᱟᱹᱦᱤ᱾ ᱟᱨ ᱱᱚᱝᱠᱟ ᱞᱮᱠᱟᱛᱮ ᱩᱱᱠᱩ ᱫᱚ ᱱᱚᱣᱟ ᱡᱟᱦᱟᱸ JPSC ᱟᱨ JSSC ᱨᱮᱭᱟᱜ ᱯᱮᱯᱟᱨ ᱡᱟᱦᱟᱸ ᱞᱤᱠ ᱟᱠᱟᱱ, ᱚᱱᱟ ᱨᱮᱭᱟᱜ ᱥᱟᱡᱟ ᱠᱚ ᱧᱟᱢ ᱞᱮᱠᱷᱟᱱ ᱫᱚ ᱛᱤᱥ ᱦᱚᱸ ᱱᱚᱝᱠᱟ ᱚᱠᱚᱭᱴᱟᱜ ᱜᱮ ᱵᱟᱠᱚ ᱦᱤᱢᱢᱚᱛ ᱫᱟᱲᱮᱭᱟᱜᱼᱟ᱾ ᱟᱨ ᱵᱟᱠᱷᱟᱡ ᱫᱚ ᱱᱚᱝᱠᱟ ᱜᱮ ᱛᱟᱦᱮᱱᱚᱜ ᱠᱷᱟᱡ, ᱛᱚᱵᱮ ᱫᱚ ᱱᱚᱝᱠᱟ ᱜᱮ ᱵᱟᱹᱲᱤᱡ ᱫᱚ ᱦᱩᱭᱩᱜ ᱜᱮᱭᱟ ᱟᱨ ᱯᱮᱯᱟᱨ ᱞᱤᱠ ᱫᱚ ᱯᱨᱚᱛᱮᱠ ᱥᱟᱞ ᱦᱩᱭᱩᱜᱼᱟ᱾ ᱱᱚᱣᱟ ᱫᱚ ᱢᱤᱫᱴᱮᱱ, ᱪᱮᱫ ᱠᱚ ᱢᱮᱱᱟ, ᱩᱱᱠᱩ ᱡᱟᱦᱟᱸᱭ ᱪᱷᱟᱛᱨᱚ ᱠᱟᱱᱟ ᱠᱚ, ᱡᱟᱦᱟᱸᱭ ᱱᱚᱠᱨᱤ ᱞᱟᱹᱜᱤᱫ ᱠᱚ ᱯᱚᱨᱤᱠᱠᱷᱟ ᱠᱚᱠᱚ ᱚᱞ ᱵᱟᱲᱟᱭᱮᱫᱟ, ᱩᱱᱠᱩ ᱠᱷᱟᱹᱞᱤ ᱠᱚ ᱡᱷᱤᱞᱯᱷᱤᱞᱟᱹᱣ ᱠᱟᱠᱚ ᱠᱟᱱᱟ᱾ ᱜᱟᱛᱮ ᱠᱚ, ᱡᱷᱤᱞᱯᱷᱤᱞᱟᱹᱣ ᱫᱚ ᱤᱥᱞᱤᱭᱮ ᱡᱮ ᱟᱠᱚ ᱡᱟᱦᱟᱸᱭᱴᱟᱜ ᱯᱚᱭᱥᱟ ᱣᱟᱞᱟ ᱦᱚᱲ ᱢᱮᱱᱟᱜ ᱠᱚ, ᱩᱱᱠᱩ ᱴᱷᱮᱡ ᱠᱷᱚᱱ ᱢᱳᱴᱤ ᱨᱚᱠᱚᱢ ᱠᱚ ᱦᱟᱛᱟᱣ ᱫᱟᱲᱮᱭᱟᱜ, ᱱᱚᱣᱟ ᱤᱭᱟᱹᱛᱮ ᱱᱚᱝᱠᱟ ᱫᱚᱠᱚ ᱠᱟᱹᱢᱤᱭᱮᱫ ᱠᱟᱱᱟ᱾ ᱟᱫᱚ ᱜᱟᱛᱮ ᱠᱚ, ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾